ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱦᱚᱸ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱫᱚ ᱥᱟᱹᱨᱤ ᱥᱟᱨᱡᱚᱢ ᱤᱫᱤ ᱠᱟᱛᱮ ᱜᱮ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱥᱟᱹᱨᱤ ᱥᱟᱨᱡᱚᱢ᱾ ᱟᱹᱫ ᱵᱩᱱᱤᱭᱟᱹᱫ ᱟᱵᱚ ᱟᱹᱫᱤᱢ ᱥᱟᱱᱛᱟᱲ ᱡᱟᱹᱛᱤ ᱫᱚ ᱥᱟᱹᱨᱤ ᱥᱟᱨᱡᱚᱢ ᱫᱟᱨᱮ ᱵᱩᱴᱟᱹᱨᱮ ᱥᱮᱴᱮᱨ ᱠᱟᱛᱮ ᱟᱵᱚᱣᱟᱜ ᱥᱟᱱᱟᱢᱟᱜ ᱜᱮ ᱥᱟᱹᱨᱤ ᱞᱮᱱ ᱛᱟᱵᱚᱱ ᱛᱮ ᱟᱵᱚ ᱫᱚ ᱚᱸᱰᱮ ᱜᱮ ᱥᱟᱹᱨᱤ ᱫᱷᱚᱨᱚᱢ ᱫᱚᱵᱚᱱ ᱯᱟᱸᱡᱟ ᱧᱟᱢ ᱞᱮᱫ ᱛᱮ ᱱᱤᱛ ᱨᱮᱦᱚᱸ ᱥᱟᱹᱨᱤ ᱥᱟᱨᱡᱚᱢ ᱫᱟᱨᱮ ᱵᱩᱴᱟᱹ ᱨᱮᱜᱮ ᱵᱚᱱ ᱵᱚᱸᱜᱟ ᱵᱩᱨᱩᱜ ᱠᱟᱱᱟ᱾ ᱵᱚᱸᱜᱟ ᱵᱩᱨᱩ ᱠᱟᱹᱢᱤ ᱥᱟᱹᱛ ᱛᱟᱭᱱᱚᱢ ᱫᱚ ᱚᱱᱟ ᱥᱟᱨᱡᱚᱢ ᱥᱟᱠᱟᱢ ᱨᱮᱜᱮ ᱵᱚᱸᱜᱟ ᱥᱳᱲᱮ, ᱢᱟᱲᱟᱝ ᱫᱚ ᱵᱚᱸᱜᱟ ᱵᱩᱨᱩ ᱵᱚᱱ ᱮᱢᱟ ᱠᱚᱣᱟ, ᱟᱨ ᱚᱱᱟ ᱛᱟᱭᱚᱢ ᱫᱚ ᱚᱱᱟ ᱥᱟᱨᱡᱚᱢ ᱯᱟᱛᱲᱟ ᱨᱮᱜᱮ ᱚᱱᱟ ᱥᱳᱲᱮ ᱫᱟᱠᱟ ᱫᱚᱵᱚᱱ ᱡᱚᱢᱮᱫ ᱠᱟᱱᱟ᱾ ᱫᱟᱲᱮ ᱠᱚᱣᱟᱜ ᱵᱚᱦᱚᱜ ᱞᱮᱴᱚ ᱥᱮ ᱵᱚᱦᱚᱜ ᱠᱚᱲᱦᱟ ᱦᱚᱸ ᱚᱱᱟ ᱥᱟᱨᱡᱚᱢ ᱠᱷᱟᱞᱟᱜ ᱥᱮ ᱥᱟᱨᱡᱚᱢ ᱥᱟᱠᱟᱢ ᱨᱮᱜᱮ ᱵᱚᱱ ᱡᱚᱢᱮᱫ ᱠᱟᱱᱟ᱾ ᱟᱨ ᱯᱷᱮᱰᱟᱛ ᱠᱟᱛᱷᱟ ᱫᱚ ᱱᱚᱣᱟ ᱜᱮ, ᱟᱵᱚ ᱡᱟᱱᱟᱢ ᱛᱟᱭᱚᱢ ᱫᱚ ᱟᱵᱚᱣᱟᱜ ᱪᱷᱩᱛ ᱪᱷᱟᱹᱴᱭᱟᱹᱨ ᱯᱷᱮᱲᱟᱣ ᱚᱠᱛᱚ ᱨᱮᱦᱚᱸ ᱱᱟᱭᱠᱮ ᱵᱟᱵᱟ ᱫᱚ ᱚᱱᱟ ᱥᱟᱨᱡᱚᱢ ᱯᱷᱩᱲᱩᱜ ᱨᱮᱜᱮ ᱦᱟᱺᱰᱤ ᱫᱚᱭ ᱵᱚᱸᱜᱟᱭ ᱛᱟᱵᱚᱱᱟ᱾ ᱟᱨ ᱟᱵᱚ ᱦᱚᱸ ᱚᱱᱟ ᱵᱚᱸᱜᱟ ᱥᱟᱨᱮᱡ ᱦᱟᱺᱰᱤ ᱫᱚ ᱚᱱᱟ ᱥᱟᱨᱡᱚᱢ ᱯᱷᱩᱲᱩᱜ ᱨᱮᱜᱮ ᱵᱚᱱ ᱧᱩᱭᱮᱫ ᱠᱟᱱᱟ᱾ ᱟᱵᱚᱣᱟᱜ ᱵᱟᱯᱞᱟ ᱵᱷᱟᱸᱰᱟᱱ ᱠᱚᱨᱮ ᱦᱚᱸ ᱥᱟᱨᱡᱚᱢ ᱯᱷᱩᱲᱩᱜ ᱨᱮᱜᱮ ᱜᱤᱨᱟᱹ ᱛᱚᱞ ᱠᱟᱛᱮ ᱯᱮᱲᱟ ᱯᱟᱹᱦᱲᱟᱹ ᱠᱚᱴᱷᱮᱱ ᱱᱮᱣᱛᱟ ᱜᱤᱨᱟᱹ ᱵᱚᱱ ᱤᱫᱤ ᱥᱮᱴᱮᱨ ᱦᱚᱴᱚ ᱠᱟᱜ ᱠᱟᱱᱟ᱾ ᱟᱵᱚ ᱫᱚ ᱟᱵᱚᱣᱟᱜ ᱨᱮ ᱡᱟᱦᱟᱱ ᱥᱩᱥᱟᱹᱨ ᱠᱟᱹᱢᱤ ᱠᱚ ᱯᱟᱲᱟᱣ ᱞᱮᱱᱠᱷᱟᱱ ᱟᱛᱳ ᱢᱚᱬᱮ ᱦᱚᱲ ᱥᱮ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱨ ᱟᱛᱳ ᱢᱚᱬᱮ ᱦᱚᱲ ᱠᱚ ᱢᱟᱲᱟᱝ ᱫᱚ ᱟᱵᱚᱣᱟᱜ ᱚᱲᱟᱜ ᱨᱮᱠᱚ ᱥᱮᱴᱮᱨ ᱞᱮᱱᱠᱷᱟᱱ ᱞᱚᱴᱟ ᱫᱟᱜ ᱛᱮᱵᱚᱱ ᱟᱛᱟᱝ ᱫᱟᱨᱟᱢ ᱠᱟᱛᱮ ᱵᱚᱱ ᱜᱚᱰ ᱡᱚᱦᱟᱨ ᱟᱠᱚᱣᱟ᱾ ᱚᱱᱟ ᱛᱟᱭᱚᱢ ᱫᱚ ᱥᱟᱨᱡᱚᱢ ᱥᱟᱠᱟᱢ ᱨᱮ ᱫᱚᱠᱛᱟ ᱛᱟᱢᱟᱠᱷᱩ ᱠᱷᱩᱨ ᱦᱚᱸᱵᱚᱱ ᱮᱢᱟ ᱠᱚᱣᱟ᱾ ᱮᱠᱮᱱ ᱱᱤᱭᱟᱹ ᱥᱩᱢᱩᱝ ᱫᱚ ᱵᱟᱝ, ᱟᱵᱚ ᱫᱚ ᱜᱚᱡ ᱜᱩᱨ ᱛᱟᱭᱚᱢ ᱦᱚᱸ ᱡᱚᱠᱷᱚᱱ ᱛᱩᱯᱩᱱ ᱱᱟᱹᱭ ᱜᱷᱟᱴ ᱛᱮ ᱡᱟᱝ ᱵᱟᱦᱟ ᱵᱳᱦᱮᱞ ᱞᱟᱹᱜᱤᱫ ᱛᱮᱵᱚᱱ ᱥᱮᱱᱚᱜᱼᱟ, ᱩᱱ ᱨᱮᱦᱚᱸ ᱟᱵᱚ ᱫᱚ ᱥᱟᱨᱡᱚᱢ ᱰᱟᱹᱨ ᱫᱚᱵᱚᱱ ᱥᱚᱸᱜᱮ ᱫᱟᱨᱟ ᱠᱟᱜ ᱜᱮᱭᱟ᱾ ᱪᱮᱫᱟᱜ ᱥᱮ ᱛᱩᱯᱩᱱ ᱱᱟᱹᱭ ᱜᱷᱟᱴ ᱨᱮ ᱡᱟᱝ ᱵᱟᱦᱟ ᱵᱳᱦᱮᱞ ᱛᱟᱭᱱᱚᱢ ᱜᱷᱟᱴ ᱨᱮ ᱠᱷᱚᱸᱰ ᱵᱮᱱᱟᱣ ᱠᱟᱛᱮ ᱟᱵᱚ ᱤᱫᱤᱭᱟᱠᱟᱫ ᱥᱚᱞᱚᱝ ᱥᱟᱠᱚᱢ ᱛᱟᱞᱟᱨᱮ ᱥᱟᱨᱡᱚᱢ ᱰᱟᱹᱨ ᱵᱤᱫ ᱠᱟᱛᱮ ᱵᱚᱱ ᱵᱚᱸᱜᱟ ᱵᱩᱨᱩᱭᱟ᱾ ᱟᱨ ᱥᱟᱨᱡᱚᱢ ᱰᱷᱟᱹᱣᱨᱟᱹᱜ ᱜᱤᱨᱟᱹ ᱛᱮᱜᱮ ᱟᱛᱳ ᱟᱛᱳ ᱤᱫᱤ ᱥᱮᱴᱮᱨ ᱦᱚᱴᱚ ᱠᱟᱛᱮ ᱦᱩᱞ ᱞᱟᱹᱜᱤᱫ ᱛᱮᱦᱚᱸ ᱵᱚᱱ ᱡᱩᱢᱤᱫ ᱫᱟᱲᱮᱭᱟᱜᱼᱟ᱾ ᱥᱮᱸᱫᱽᱨᱟ ᱠᱟᱨᱠᱟ ᱠᱚᱨᱮ ᱦᱚᱸ ᱟᱵᱚ ᱫᱚ ᱥᱩᱛᱟᱹᱱ ᱴᱟᱺᱰᱤ ᱨᱮᱫᱚ ᱥᱟᱨᱡᱚᱢ ᱰᱟᱹᱨ ᱵᱤᱫ ᱠᱟᱛᱮ ᱜᱮ ᱟᱵᱚᱣᱟᱜ ᱰᱮᱨᱟ ᱟᱠᱷᱲᱟ ᱵᱚᱱ ᱩᱯᱨᱩᱢ ᱛᱟᱵᱚᱱᱟ᱾ ᱢᱤᱫ ᱠᱟᱛᱷᱟ ᱛᱮ ᱞᱟᱹᱭ ᱜᱟᱱ ᱞᱮᱠᱷᱟᱱ ᱥᱟᱹᱨᱤ ᱥᱟᱨᱡᱚᱢ ᱫᱟᱨᱮ ᱫᱚ ᱟᱵᱚᱣᱟᱜ ᱡᱤᱣᱤ ᱥᱟᱞᱟᱜ ᱡᱚᱯᱲᱟᱣ ᱢᱮᱱᱟᱜ ᱛᱟᱵᱚᱱᱟ᱾ ᱟᱵᱚᱭᱤᱡ ᱱᱟᱦᱟᱜ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱫᱚ ᱥᱟᱨᱡᱚᱢ ᱫᱟᱨᱮ ᱜᱮ ᱟᱵᱚᱣᱟᱜ ᱡᱤᱣᱤ ᱫᱚᱭ ᱞᱟᱹᱭ ᱟᱠᱟᱫ ᱛᱟᱵᱚᱱᱟ᱾ ᱟᱵᱚᱭᱤᱡ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱦᱚᱸ ᱟᱡᱟᱜ ᱚᱞ ᱛᱚᱱᱚᱞ ᱡᱚᱢᱥᱤᱢ ᱵᱤᱱᱛᱤ ᱞᱤᱴᱟᱹ ᱜᱚᱰᱮᱛ ᱨᱮ ᱚᱠᱟ ᱞᱮᱠᱟ ᱵᱷᱟᱵᱽᱛᱮ ᱥᱟᱹᱨᱤ ᱥᱟᱨᱡᱚᱢ ᱫᱟᱨᱮ ᱵᱩᱴᱟᱹᱨᱮ ᱥᱟᱹᱨᱤ ᱫᱷᱚᱨᱚᱢᱮ ᱜᱚᱴᱟ ᱴᱷᱟᱲᱚ ᱟᱠᱟᱣᱟᱫ ᱵᱚᱱᱟ, ᱟᱡᱟᱜ ᱱᱚᱣᱟ ᱵᱤᱱᱛᱤ ᱚᱱᱚᱬᱦᱮ ᱠᱷᱚᱱ ᱜᱮᱵᱚᱱ ᱵᱟᱲᱟᱭ ᱧᱟᱢ ᱫᱟᱲᱮᱭᱟᱜᱼᱟ᱾ ᱢᱟ ᱛᱚᱵᱮ ᱚᱱᱟ ᱦᱚᱸᱵᱚᱱ ᱟᱸᱡᱚᱢ ᱥᱟᱸᱜᱮ ᱞᱮᱜᱮ᱾ ᱱᱚᱣᱟ ᱫᱚ ᱞᱤᱴᱟᱹ ᱜᱚᱰᱮᱛ ᱯᱩᱨᱱᱚ ᱠᱷᱚᱱᱰᱚ 270 ᱥᱟᱛᱟᱢ ᱨᱮ ᱚᱞ ᱢᱮᱱᱟᱜ ᱟᱠᱟᱫᱟ᱾ ᱥᱟᱹᱨᱤ ᱥᱟᱨᱡᱚᱢ᱾ ᱡᱷᱚᱛᱚ ᱜᱮᱠᱚ ᱟᱸᱡᱚᱢ ᱠᱮᱫᱟ ᱞᱮᱯᱮᱡ ᱛᱮᱨᱮᱞ ᱨᱚᱲᱟᱜ᱾ ᱥᱟᱹᱨᱤ ᱥᱟᱨᱡᱚᱢ ᱯᱤᱪᱷᱟᱹ ᱜᱮᱫᱚ ᱫᱮᱥ ᱡᱚᱛᱚ ᱠᱚ ᱞᱟᱲᱟᱜ᱾ ᱩᱱᱨᱮ ᱱᱩᱠᱩ ᱪᱟᱞᱟᱣᱮᱱ ᱠᱚ ᱥᱟᱹᱨᱤ ᱥᱟᱨᱡᱚᱢ ᱵᱩᱴᱟᱹ᱾ ᱱᱩᱠᱩ ᱨᱮᱭᱟᱜ ᱠᱟᱛᱷᱟ ᱠᱟᱹᱢᱤ ᱟᱹᱰᱤ ᱜᱮᱪᱚ ᱥᱩᱴᱟᱣ᱾ ᱥᱮᱱ ᱠᱟᱛᱮ ᱠᱚ ᱢᱮᱛᱟᱭ ᱠᱟᱱᱟ, ᱮᱦᱳ ᱥᱟᱹᱨᱤ ᱥᱟᱨᱡᱚᱢ, ᱟᱢ ᱴᱷᱮᱱ ᱞᱮ ᱦᱤᱡᱩᱜ ᱠᱟᱱᱟ ᱱᱟᱯᱟᱭ ᱛᱷᱩᱛᱤ ᱟᱸᱡᱚᱢ᱾ ᱞᱟᱹᱭ ᱞᱟᱠᱪᱟᱨ ᱠᱟᱛᱷᱟ ᱟᱢᱟᱜ ᱟᱹᱰᱤ ᱜᱮᱛᱟᱢ ᱥᱟᱹᱨᱤ, ᱢᱟᱞ ᱢᱚᱥᱞᱟ ᱵᱤᱪᱟᱹᱨ ᱵᱷᱟᱸᱜᱚᱱ ᱟᱹᱰᱤ ᱦᱟᱹᱞᱤᱭᱮᱢ ᱡᱟᱹᱨᱤ᱾ ᱵᱤᱦᱟ ᱵᱟᱯᱞᱟ ᱢᱟᱱᱱᱟ ᱜᱚᱱᱱᱟ ᱟᱨᱦᱚᱸ ᱢᱮᱱᱟᱜ ᱱᱚᱣᱟ, ᱵᱷᱟᱸᱜᱚᱱ ᱵᱷᱮᱭᱟᱱ ᱵᱩᱴᱟᱹ ᱨᱤᱱᱤᱡ ᱟᱢᱜᱮ ᱦᱟᱞᱮ ᱠᱚᱣᱟ᱾ ᱢᱟᱨᱟᱝ ᱵᱩᱨᱩ ᱛᱷᱩᱛᱤ ᱠᱚᱫᱚ ᱟᱢᱜᱮ ᱡᱷᱚᱛᱚᱢ ᱵᱷᱮᱴᱟᱣ, ᱟᱞᱮ ᱨᱮᱭᱟᱜ ᱮᱯᱮᱨ ᱦᱮᱸᱰᱮᱡ ᱨᱚᱲ ᱜᱮ ᱡᱷᱚᱛᱚᱢ ᱢᱮᱴᱟᱣ᱾ ᱞᱟᱹᱭ ᱞᱟᱠᱪᱟᱨ ᱞᱚᱲᱟᱜ ᱠᱚᱛᱮ ᱟᱹᱰᱤ ᱜᱮᱞᱮ ᱟᱯᱨᱩᱵ, ᱥᱮᱨᱢᱟ ᱪᱟᱞᱟᱜ ᱦᱚᱨ ᱫᱚ ᱦᱟᱞᱮ ᱟᱢᱜᱮ ᱡᱷᱚᱛᱚᱢ ᱩᱫᱩᱜ᱾ ᱫᱮᱥ ᱫᱤᱥᱚᱢ ᱞᱮ ᱫᱟᱬᱟ ᱠᱮᱫᱟ, ᱥᱟᱱᱟᱢ ᱯᱟᱲᱟ ᱜᱚᱴᱟ, ᱚᱠᱟ ᱨᱮᱦᱚᱸ ᱵᱟᱝᱞᱮ ᱧᱟᱢᱮᱫ ᱱᱚᱣᱟ ᱨᱮᱭᱟᱜ ᱵᱩᱴᱟᱹ᱾ ᱞᱤᱴᱟᱹ ᱥᱩᱠᱨᱤ ᱥᱚᱫᱚᱜ ᱠᱟᱛᱮ ᱵᱟᱭᱫᱟ ᱢᱮᱨᱚᱢ ᱛᱤᱭᱟᱹᱜ, ᱰᱟᱞᱟ ᱪᱟᱣᱞᱮ ᱫᱤᱯᱤᱞ ᱠᱟᱛᱮ ᱵᱚᱦᱚᱜ ᱜᱮᱪᱚ ᱠᱷᱤᱭᱟᱹᱜ᱾ ᱱᱚᱣᱟ ᱞᱟᱠᱪᱟᱨ ᱜᱚᱴᱟᱭ ᱞᱟᱹᱜᱤᱫ ᱟᱹᱰᱤ ᱜᱮᱞᱮ ᱟᱸᱥᱠᱟᱜ, ᱚᱠᱟ ᱨᱮᱜᱮ ᱵᱤᱪᱷᱟᱹᱣᱟᱞᱮ ᱚᱸᱰᱮ ᱜᱮᱪᱚ ᱯᱷᱟᱥᱠᱟᱜ᱾ ᱟᱹᱰᱤ ᱜᱮᱞᱮ ᱥᱩᱛᱨᱟᱹᱣ ᱮᱫᱟ, ᱚᱠᱟ ᱦᱚᱸ ᱵᱟᱝ ᱛᱤᱭᱩᱜ ᱛᱤᱸᱜᱩᱜ᱾ ᱱᱚᱣᱟ ᱠᱟᱛᱷᱟ ᱡᱚᱛᱚ ᱜᱮᱪᱚ ᱟᱢ ᱴᱷᱮᱱ ᱜᱮ ᱴᱷᱩᱜᱩᱜ᱾ ᱚᱱᱟ ᱛᱮᱜᱮ ᱫᱮᱥ ᱵᱚᱭᱦᱟ ᱱᱚᱰᱮ ᱦᱟᱹᱣᱟᱹ ᱨᱟᱹᱣᱟᱹ, ᱟᱢ ᱴᱷᱮᱱ ᱞᱮ ᱥᱮᱴᱮᱨᱮᱱᱟ ᱱᱤᱛᱚᱜ ᱜᱩᱜᱩ ᱡᱷᱟᱹᱣᱟᱹ᱾ ᱟᱢᱜᱮ ᱞᱟᱹᱭᱟᱢ ᱞᱚᱞᱚᱣᱟ ᱵᱷᱟᱸᱜᱟᱱ ᱵᱷᱮᱭᱟᱱ ᱢᱚᱥᱞᱟ, ᱟᱹᱰᱤ ᱜᱮᱛᱟᱢ ᱟᱢᱟᱜ ᱡᱟᱹᱨᱤ ᱟᱪᱟᱨ ᱵᱤᱪᱟᱹᱨ ᱥᱚᱥᱞᱟ᱾ ᱩᱱᱨᱮ ᱟᱫᱚ ᱥᱟᱹᱨᱤ ᱥᱟᱨᱡᱚᱢ ᱢᱮᱛᱟᱫ ᱠᱚᱣᱟᱭ ᱩᱱᱠᱩ, ᱤᱧᱨᱮ ᱡᱩᱫᱤ ᱯᱟᱹᱛᱭᱟᱹᱜ ᱟᱯᱮ, ᱢᱮᱴᱟᱣ ᱛᱟᱯᱮᱧ ᱟᱸᱥ ᱠᱚ᱾ ᱫᱮᱥ ᱵᱚᱭᱦᱟ ᱱᱮᱦᱚ ᱡᱚᱦᱟᱨ, ᱱᱚᱰᱮ ᱜᱮᱵᱚᱱ ᱫᱩᱲᱩᱵ, ᱜᱟᱹᱦᱤᱨ ᱠᱟᱛᱷᱟ ᱢᱟᱹᱦᱤᱨ ᱨᱟᱥᱟ ᱛᱚᱵᱮ ᱛᱚᱵᱚᱱ ᱥᱤᱲᱩᱵ᱾ ᱩᱱᱨᱮ ᱟᱫᱚ ᱥᱟᱹᱨᱤ ᱥᱟᱨᱡᱚᱢ ᱱᱩᱠᱩ ᱨᱮᱭᱟᱜ ᱵᱤᱪᱟᱹᱨ, ᱵᱷᱟᱸᱜᱟᱣ ᱠᱮᱫᱟᱭ ᱞᱚᱞᱚᱣᱟ ᱢᱟᱞ ᱢᱚᱥᱞᱟ ᱟᱪᱟᱨ᱾ ᱩᱫᱩᱜ ᱠᱮᱫᱟᱭ ᱵᱤᱦᱟᱹ ᱵᱟᱯᱞᱟ ᱥᱟᱱᱟᱢ ᱠᱚᱣᱟᱜ ᱥᱮᱨᱣᱟ, ᱧᱟᱢᱟᱱᱟ ᱠᱚ ᱞᱟᱹᱭ ᱞᱟᱠᱪᱟᱨ ᱩᱱᱨᱮ ᱱᱩᱠᱩ ᱠᱷᱮᱨᱣᱟ᱾ ᱯᱤᱪᱷᱟᱹ ᱠᱟᱛᱮ ᱡᱟᱸᱫᱮ ᱛᱟᱸᱫᱮ ᱱᱩᱠᱩ ᱡᱚᱛᱚ ᱵᱟᱹᱣᱲᱟᱹ, ᱥᱤᱠᱲᱤ ᱥᱟᱠᱚᱢ ᱡᱚᱱᱚᱜ ᱢᱩᱴᱤ ᱧᱟᱢ ᱠᱮᱫᱟ ᱠᱚ ᱫᱟᱹᱣᱲᱟᱹ᱾ ᱴᱮᱸᱰᱟᱨ ᱠᱟᱹᱯᱤ ᱟᱸᱜᱼᱥᱟᱨ ᱫᱚ ᱚᱸᱰᱮ ᱜᱮᱠᱚ ᱥᱤᱫᱩᱵ, ᱡᱟᱦᱮᱨ ᱵᱩᱰᱷᱤ ᱢᱟᱨᱟᱝ ᱵᱩᱨᱩ ᱡᱟᱸᱜᱟ ᱫᱚᱠᱚ ᱟᱹᱨᱩᱵ᱾ ᱢᱟ ᱮᱱᱠᱷᱟᱱ ᱵᱚᱭᱦᱟ, ᱛᱮᱦᱮᱧᱟᱜ ᱱᱚᱣᱟ ᱥᱟᱹᱨᱤ ᱥᱟᱨᱡᱚᱢ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱮᱫᱟ᱾ ᱢᱟ ᱮᱱᱠᱷᱟᱱ ᱟᱨᱦᱚᱸ ᱦᱟᱸᱜ ᱛᱟᱭᱚᱢ ᱫᱟᱨᱟᱢ ᱱᱚᱝᱠᱟ ᱜᱤᱧ ᱟᱸᱡᱚᱢ ᱟᱵᱚᱱᱟ᱾ ᱢᱟ ᱮᱱᱠᱷᱟᱱ ᱱᱤᱭᱟᱹ ᱫᱚ ᱥᱟᱱᱟᱢ ᱠᱚᱜᱮ ᱫᱚᱦᱲᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱢᱟ ᱥᱟᱱᱟᱢ ᱠᱚᱜᱮ ᱠᱩᱥᱤ ᱨᱟᱹᱥᱠᱟᱹ ᱥᱟᱶᱛᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾